ᱡᱷᱟᱲᱠᱷᱚᱸᱰ ᱯᱚᱱᱚᱛ ᱨᱮᱱᱟᱜ ᱠᱷᱩᱸᱴᱤ ᱦᱚᱱᱚᱛ ᱨᱮ ᱧᱮᱞ ᱮᱱᱟ ᱦᱟᱦᱟᱲᱟᱜ ᱢᱤᱫᱴᱟᱝ ᱜᱷᱚᱴᱚᱱ᱾ ᱦᱟᱦᱟᱲᱟᱜ ᱠᱟᱱ ᱜᱮᱭᱟ, ᱢᱮᱱᱫᱚ ᱯᱮᱲᱟ ᱞᱮᱠᱟᱛᱮ ᱦᱮᱡ ᱞᱮᱱ ᱛᱟᱦᱮᱸᱫ ᱢᱤᱫ ᱦᱚᱲ ᱢᱤᱫᱴᱟᱝ ᱚᱲᱟᱜ ᱨᱮ᱾ ᱯᱮᱲᱟ ᱞᱮᱠᱟ ᱦᱮᱡ ᱠᱟᱛᱮ ᱯᱮ ᱦᱚᱲᱮ ᱜᱚᱡ ᱠᱮᱫ ᱠᱚᱣᱟ ᱚᱱᱟ ᱚᱲᱟᱜ ᱨᱮᱱ᱾ ᱦᱟᱦᱟᱲᱟᱜ ᱢᱟ ᱠᱟᱱ ᱜᱮ᱾ ᱟᱨ ᱱᱚᱝᱠᱟᱱ ᱜᱷᱚᱴᱚᱱ ᱜᱷᱚᱴᱟᱣ ᱠᱷᱟᱹᱛᱤᱨ ᱦᱩᱞᱟᱹ ᱪᱟᱢᱠᱟᱣ ᱟᱠᱟᱱᱟ ᱱᱤᱛ ᱪᱟᱹᱲᱤᱭᱟᱹ ᱠᱚᱬ᱾ ᱪᱮᱫᱟᱜ ᱥᱮ ᱯᱮᱲᱟ ᱞᱮᱠᱟᱛᱮ ᱟᱹᱜᱩ ᱦᱮᱡ ᱞᱮᱱᱟᱭ ᱟᱨ ᱥᱟᱶ ᱥᱟᱶᱛᱮ ᱟᱡ ᱨᱮᱱ ᱡᱟᱦᱟᱸᱭ ᱜᱟᱛᱮ ᱥᱮ ᱯᱮᱲᱟ ᱥᱟᱹᱜᱟᱹᱭ, ᱩᱱᱤ ᱥᱟᱶ ᱥᱟᱶᱛᱮ ᱩᱱᱤ ᱨᱮᱱ ᱦᱚᱯᱚᱱ, ᱵᱟᱱᱟ ᱦᱚᱲ ᱜᱚᱡ ᱠᱟᱛᱮ ᱱᱚᱝᱠᱟᱱᱟᱜ ᱢᱤᱫᱴᱟᱝ ᱜᱷᱚᱴᱚᱱ ᱥᱟᱢᱟᱝ ᱟᱠᱟᱱ ᱠᱷᱟᱹᱛᱤᱨ ᱛᱮ ᱱᱤᱛ ᱵᱚᱛᱚᱨ ᱨᱮᱱᱟᱜ ᱢᱤᱫᱴᱟᱝ ᱢᱟᱦᱟᱞ ᱚᱸᱰᱮ ᱥᱤᱨᱡᱟᱹᱣ ᱟᱠᱟᱱᱟ, ᱥᱮ ᱵᱚᱛᱚᱨ ᱨᱮᱱᱟᱜ ᱢᱟᱦᱟᱞ ᱢᱤᱫᱴᱟᱝ ᱛᱮᱭᱟᱨ ᱟᱠᱟᱱᱟ᱾ ᱯᱮᱲᱟᱜ ᱛᱮ ᱥᱮᱴᱮᱨ ᱠᱟᱱ ᱛᱟᱦᱮᱱᱟᱭ ᱢᱤᱫ ᱯᱮᱲᱟ ᱦᱚᱲ᱾ ᱧᱤᱫᱟᱹ ᱵᱮᱲᱟ ᱫᱟᱠᱟ ᱠᱚ ᱡᱚᱢ ᱠᱮᱫᱟ᱾ ᱫᱟᱠᱟ ᱡᱚᱢ ᱠᱟᱛᱮ ᱯᱟᱹᱴᱭᱟᱹ ᱟᱴᱮᱫ ᱠᱟᱛᱮ ᱢᱤᱫ ᱨᱩᱢ ᱨᱮᱠᱚ ᱜᱤᱛᱤᱡ ᱮᱱᱟ᱾ ᱜᱤᱛᱤᱡ ᱛᱟᱭᱚᱢ ᱥᱮᱛᱟᱜ ᱠᱚ ᱧᱮᱞᱮᱫ ᱠᱟᱱ ᱠᱷᱟᱱ ᱜᱚᱴᱟ ᱚᱲᱟᱜ ᱨᱮ ᱢᱟᱭᱟᱝ ᱯᱟᱥᱱᱟᱣ ᱟᱠᱟᱱᱟ ᱟᱨ ᱚᱱᱟ ᱚᱲᱟᱜ ᱠᱷᱚᱱ ᱜᱮ ᱧᱟᱢ ᱮᱱᱟ ᱯᱮ ᱦᱚᱲᱟᱜ ᱜᱚᱡ ᱦᱚᱲᱢᱚ᱾ ᱱᱚᱣᱟ ᱜᱷᱚᱴᱚᱱᱟ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱠᱷᱩᱸᱴᱤ ᱦᱚᱱᱚᱛ ᱵᱷᱟᱱᱰᱨᱟ ᱪᱟᱰᱤᱰᱤ ᱟᱛᱩ ᱨᱮᱭᱟᱜ, ᱡᱟᱦᱟᱸ ᱨᱮ ᱢᱤᱫ ᱜᱷᱟᱨᱚᱸᱡᱽ ᱠᱷᱚᱱ ᱜᱮ ᱯᱮ ᱦᱚᱲᱟᱜ ᱜᱚᱡ ᱦᱚᱲᱢᱚ ᱧᱟᱢ ᱟᱠᱟᱱᱟ᱾ ᱜᱚᱡ ᱟᱠᱟᱱ ᱦᱚᱲ ᱠᱚᱣᱟᱜ ᱧᱩᱛᱩᱢ ᱦᱩᱭᱩᱜ ᱠᱟᱱᱟ ᱵᱤᱛᱱᱟ ᱢᱩᱱᱰᱟ, ᱩᱱᱤ ᱨᱮᱱ ᱦᱚᱯᱚᱱ ᱥᱩᱰᱟ ᱢᱩᱱᱰᱟ ᱟᱨ ᱵᱤᱠᱟᱥ ᱢᱟᱦᱟᱛᱚ᱾ ᱱᱚᱣᱟ ᱢᱟᱢᱞᱟ ᱨᱮᱱ ᱡᱟᱦᱟᱸᱭ ᱟᱨᱳᱯᱤ ᱠᱟᱱᱟᱭ, ᱩᱱᱤᱭᱟᱜ ᱧᱩᱛᱩᱢ ᱦᱩᱭᱩᱜ ᱠᱟᱱᱟ ᱦᱮᱢᱚᱱᱛ ᱯᱩᱨᱛᱤ᱾ ᱦᱮᱢᱚᱱᱛ ᱯᱩᱨᱛᱤ ᱨᱮᱱ ᱜᱷᱟᱨᱚᱸᱡᱽ ᱚᱲᱟᱜ ᱨᱮᱱ ᱦᱚᱲ ᱠᱚᱣᱟᱜ ᱞᱟᱹᱭ ᱢᱮᱱᱟᱜ ᱟᱠᱟᱫᱟ ᱡᱮ ᱩᱱᱤᱭᱟᱜ ᱵᱚᱦᱚᱜ ᱵᱟᱝ ᱴᱷᱤᱠ ᱛᱟᱭᱟ, ᱚᱠᱟ ᱚᱠᱟ ᱜᱷᱟᱹᱲᱤᱡ ᱪᱚᱭ ᱠᱚᱝᱠᱟ ᱜᱚᱫᱚᱜ ᱛᱟᱦᱮᱱᱟᱭ᱾ ᱯᱩᱞᱤᱥ ᱯᱟᱦᱴᱟ ᱠᱷᱚᱱᱟᱜ ᱛᱩᱱᱠᱷᱤ ᱛᱟᱭᱚᱢ ᱩᱱᱤ ᱟᱨᱳᱯᱤ ᱠᱚ ᱮᱨᱮᱥᱴ ᱠᱟᱫᱮᱭᱟ ᱟᱨ ᱮᱨᱮᱥᱴ ᱠᱟᱛᱮ ᱡᱮᱞ ᱠᱚ ᱵᱷᱮᱡᱟᱣ ᱠᱟᱫᱮᱭᱟ᱾ ᱵᱚᱸᱜᱟ ᱛᱟᱞᱟᱣ ᱟᱠᱟᱱ ᱵᱤᱛᱱᱟ ᱢᱩᱱᱰᱟ ᱨᱮᱱ ᱦᱚᱯᱚᱱ ᱵᱮᱴᱟ ᱥᱚᱢᱟ ᱢᱩᱱᱰᱟᱭ ᱞᱟᱹᱭ ᱟᱠᱟᱫ ᱡᱮ ᱟᱨᱳᱯᱤ ᱫᱚ ᱜᱟᱸᱡᱟ ᱟᱛᱩ ᱨᱤᱱᱤᱡ ᱠᱟᱱᱟᱭ ᱟᱨ ᱩᱱᱤ ᱯᱮᱲᱟᱜ ᱞᱟᱹᱜᱤᱫ ᱛᱮ ᱟᱠᱚ ᱴᱷᱮᱱᱮ ᱥᱮᱴᱮᱨ ᱠᱟᱱ ᱛᱟᱦᱮᱱᱟᱭ᱾ 21 ᱛᱟᱹᱨᱤᱠᱷ ᱦᱤᱞᱳᱜ ᱦᱮᱢᱚᱱᱛ ᱯᱩᱨᱛᱤ ᱫᱚ ᱟᱠᱚ ᱴᱷᱮᱱ ᱯᱮᱲᱟᱜ ᱢᱮᱱᱛᱮ ᱦᱮᱡ ᱠᱟᱱ ᱛᱟᱦᱮᱱᱟᱭ ᱟᱨ ᱧᱤᱫᱟᱹ ᱵᱮᱲᱟ ᱩᱱᱠᱩ ᱫᱟᱠᱟ ᱡᱚᱢ ᱠᱟᱛᱮ ᱢᱤᱫᱴᱮᱱ ᱚᱲᱟᱜ ᱨᱮ ᱯᱟᱹᱴᱭᱟᱹ ᱟᱴᱮᱫ ᱠᱟᱛᱮ ᱠᱚ ᱜᱤᱛᱤᱡ ᱠᱟᱱ ᱛᱟᱦᱮᱱᱟ᱾ ᱵᱟᱲᱟᱭ ᱠᱟᱱ ᱛᱟᱦᱮᱱᱟ ᱡᱮ ᱩᱱ ᱦᱤᱞᱳᱜ ᱧᱤᱫᱟᱹ ᱵᱮᱲᱟ ᱟᱠᱚ ᱫᱟᱠᱟ ᱠᱚ ᱡᱚᱢ ᱠᱮᱫᱟ ᱟᱨ ᱵᱤᱛᱱᱟ, ᱥᱩᱱᱰᱟ ᱟᱨ ᱵᱤᱠᱟᱥ ᱢᱤᱫᱴᱮᱱ ᱚᱲᱟᱜ ᱨᱮᱠᱚ ᱡᱟᱹᱯᱤᱫ ᱠᱟᱫ ᱛᱟᱦᱮᱱᱟ᱾ ᱟᱨ ᱤᱱᱟᱹ ᱛᱟᱭᱚᱢ ᱦᱮᱢᱚᱱᱛ ᱯᱩᱨᱛᱤ ᱫᱚ ᱢᱤᱫᱴᱟᱝ ᱠᱩᱰᱤ ᱛᱮ ᱱᱩᱠᱩ ᱯᱮ ᱦᱚᱲ ᱢᱟᱜ ᱜᱚᱡ ᱠᱟᱜ ᱠᱚᱣᱟ ᱢᱮᱱᱛᱮ ᱟᱨᱳᱯ ᱢᱮᱱᱟᱜ ᱟᱠᱟᱫᱟ᱾ ᱢᱮᱱᱠᱷᱟᱱ ᱪᱮᱠᱟᱛᱮ ᱦᱮᱢᱚᱱᱛ ᱯᱩᱨᱛᱤ ᱱᱚᱣᱟ ᱜᱷᱚᱴᱚᱱᱟᱭ ᱜᱷᱚᱴᱟᱣ ᱠᱮᱫᱟᱭ, ᱱᱚᱣᱟ ᱤᱫᱤ ᱠᱟᱛᱮ ᱱᱤᱛᱚᱜ ᱦᱟᱹᱵᱤᱡ ᱛᱮ ᱥᱟᱢᱮᱞᱟᱭ ᱥᱟᱹᱦᱤᱡ ᱛᱮ ᱵᱟᱝ ᱵᱟᱲᱟᱭ ᱧᱟᱢ ᱠᱟᱱ ᱛᱟᱦᱮᱱᱟ᱾ ᱟᱨ ᱧᱤᱫᱟᱹ ᱫᱟᱠᱟ ᱡᱚᱢ ᱠᱟᱛᱮ ᱩᱱᱠᱩ ᱡᱟᱹᱯᱤᱫ ᱠᱚ ᱪᱟᱞᱟᱣ ᱮᱱᱟ᱾ ᱡᱟᱹᱯᱤᱫ ᱛᱟᱭᱚᱢ ᱱᱚᱣᱟ ᱜᱷᱚᱴᱚᱱᱟ ᱪᱮᱠᱟᱛᱮ ᱦᱩᱭᱱᱟ, ᱱᱚᱣᱟ ᱠᱚ ᱤᱫᱤ ᱠᱟᱛᱮ ᱱᱤᱛ ᱦᱟᱹᱵᱤᱡ ᱛᱮ ᱥᱟᱢᱮᱞᱟᱭ ᱥᱟᱹᱦᱤᱡ ᱛᱮ ᱵᱟᱝ ᱵᱟᱲᱟᱭ ᱧᱟᱢ ᱟᱠᱟᱱᱟ᱾ ᱢᱮᱱᱠᱷᱟᱱ ᱱᱚᱣᱟ ᱤᱫᱤ ᱠᱟᱛᱮ ᱯᱩᱞᱤᱥ ᱱᱤᱛ ᱛᱩᱱᱠᱷᱤ ᱨᱮ ᱢᱮᱱᱟᱜ ᱟᱠᱟᱫ ᱠᱚᱣᱟ ᱟᱨ ᱟᱨᱳᱯᱤ ᱡᱟᱦᱟᱸᱭ ᱢᱮᱱᱟᱭ ᱠᱟᱫᱮᱭᱟ ᱦᱮᱢᱚᱱᱛ ᱯᱩᱨᱛᱤ, ᱩᱱᱤ ᱯᱩᱞᱤᱥ ᱠᱚ ᱮᱨᱮᱥᱴ ᱠᱟᱫᱮᱭᱟ ᱟᱨ ᱠᱷᱩᱸᱴᱤ ᱡᱮᱦᱮᱞ ᱨᱮᱠᱚ ᱵᱷᱮᱡᱟᱣ ᱠᱟᱫᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾